ᱜᱟᱛᱮ ᱠᱚ, ᱥᱟᱱᱟᱢ ᱠᱚᱜᱮ ᱡᱚᱦᱟᱨ᱾ ᱤᱧ ᱜᱮ ᱵᱮᱱᱤᱨᱟᱢ ᱥᱚᱨᱮᱱ, ᱥᱟᱱᱛᱷᱟᱞ ᱟᱠᱷᱲᱟ ᱨᱩᱨᱩ ᱪᱮᱱᱮᱞ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱱᱤᱭᱟᱹ ᱫᱚ ᱤᱧᱟᱹᱜ ᱫᱚᱥᱟᱨ ᱵᱷᱤᱰᱤᱭᱳ ᱱᱟᱦᱟᱜ᱾ ᱟᱨ ᱛᱮᱦᱮᱧᱟᱜ ᱵᱷᱤᱰᱤᱭᱳ ᱨᱮ ᱴᱟᱢᱟᱠ ᱪᱮᱫ ᱞᱮᱠᱟ ᱠᱚ ᱨᱩᱭᱟ, ᱴᱟᱢᱟᱠ ᱨᱩ ᱵᱟᱵᱚᱫ ᱛᱷᱚᱲᱟᱧ ᱞᱟᱹᱭ ᱟᱯᱮ ᱛᱟᱵᱚᱱᱟ, ᱴᱷᱤᱠ ᱜᱮᱭᱟ? ᱟᱨ ᱟᱥᱟᱱ ᱠᱷᱚᱱ ᱟᱥᱟᱱ, ᱢᱟᱱᱮ ᱪᱮᱫ ᱞᱮᱠᱟᱢ ᱨᱩᱭ ᱞᱮᱨᱮ ᱥᱟᱱᱟᱢ ᱞᱮᱠᱟ ᱨᱩ ᱪᱟᱞᱟᱜ ᱛᱟᱢᱟ᱾ ᱟᱢ ᱢᱤᱫ ᱜᱮᱢ ᱨᱩᱭᱟ, ᱢᱮᱱᱠᱷᱟᱱ ᱫᱚ ᱪᱮᱫ ᱠᱟᱱᱟ, ᱫᱚᱝ ᱦᱚᱸ ᱪᱟᱞᱟᱜ ᱛᱟᱢᱟ, ᱥᱚᱦᱨᱟᱭ, ᱞᱟᱜᱽᱲᱮ, ᱠᱟᱨᱟᱢ, ᱫᱟᱸᱥᱟᱭ, ᱡᱚ ᱵᱷᱤ ᱢᱮᱱᱟᱜᱼᱟ, ᱥᱟᱱᱟᱢ ᱪᱟᱞᱟᱜᱼᱟ, ᱴᱷᱤᱠ ᱜᱮᱭᱟ? ᱥᱤᱨᱤᱯ ᱢᱤᱫ ᱡᱮᱞᱟ ᱨᱮ ᱞᱟᱹᱜᱤᱫ ᱫᱚ ᱵᱟᱝ, ᱡᱮᱛᱱᱟ ᱟᱵᱚ ᱡᱷᱟᱲᱠᱷᱚᱸᱰ, ᱩᱲᱤᱥᱥᱟ, ᱵᱤᱦᱟᱨ, ᱵᱟᱝᱜᱟᱞ, ᱡᱟᱦᱟᱸ ᱨᱮᱜᱮ ᱦᱮᱱᱟᱜ, ᱡᱟᱦᱟᱸ ᱨᱮ ᱠᱟᱱ ᱜᱮᱵᱚᱱ, ᱥᱟᱱᱟᱢ ᱠᱚᱣᱟᱜ ᱤᱱᱠᱟᱹ ᱜᱮ ᱪᱟᱞᱟᱜᱼᱟ, ᱴᱷᱤᱠ ᱜᱮᱭᱟ? ᱡᱩᱫᱤ ᱥᱟᱱᱟᱢ ᱠᱚᱵᱚᱱ ᱥᱮᱪᱮᱫ ᱞᱮᱱᱠᱷᱟᱱ, ᱢᱟᱱᱮ ᱟᱵᱚᱣᱟᱜ ᱥᱚᱢᱟᱡᱽ ᱪᱮᱛᱟᱱ ᱨᱟᱠᱟᱵᱼᱟ, ᱟᱵᱚᱣᱟᱜ ᱥᱚᱝᱥᱠᱨᱤᱛᱤ ᱦᱚᱸ ᱱᱟᱥᱮ ᱠᱟᱹᱴᱤᱡ ᱵᱟᱪᱞᱟᱣ ᱛᱟᱦᱮᱱᱟ, ᱴᱷᱤᱠ ᱜᱮᱭᱟ? ᱢᱟ ᱛᱚᱵᱮ ᱠᱷᱟᱱ ᱥᱟᱱᱟᱢ ᱠᱚ ᱢᱩᱪᱟᱹᱫ ᱨᱮ ᱥᱟᱱᱛᱷᱟᱞ ᱟᱠᱷᱲᱟ ᱨᱩᱨᱩ ᱪᱮᱱᱮᱞ ᱨᱮ ᱟᱯᱮ ᱠᱚ ᱥᱟᱱᱟᱢ ᱠᱚᱜᱮ ᱥᱟᱹᱜᱩᱱ ᱡᱚᱦᱟᱨ᱾